ᱠᱷᱮᱞ ᱫᱚ ᱥᱚᱥᱱᱚᱜ ᱥᱟᱶᱛᱟ ᱨᱤᱱ ᱢᱟᱹᱱᱢᱤ ᱠᱚᱣᱟᱜ ᱢᱤᱫᱴᱟᱝ ᱵᱤᱱ ᱛᱩᱞᱟᱹ ᱜᱟᱱᱚᱜ ᱡᱤᱱᱤᱥ ᱠᱟᱱᱟ᱾ ᱠᱷᱮᱞ ᱛᱮ ᱦᱚᱲᱢᱚ ᱥᱟᱶᱦᱟᱨᱚᱜ ᱥᱟᱶ ᱥᱟᱶᱛᱮ ᱢᱚᱱᱮ, ᱡᱤᱣᱤ, ᱛᱤ ᱡᱟᱸᱜᱟ ᱡᱚᱛᱚ ᱨᱤᱞᱟᱹᱭ ᱫᱚᱦᱚᱭᱟ᱾ ᱱᱚᱣᱟ ᱠᱚ ᱨᱤᱦᱤᱴ ᱛᱮ ᱪᱟᱞᱟᱜ ᱞᱟᱹᱜᱤᱫ ᱵᱷᱟᱨᱚᱛ ᱥᱚᱨᱠᱟᱨᱟᱜ Ministry of Youth Affairs and Sports ᱫᱚ ᱵᱷᱟᱨᱚᱛ ᱫᱤᱥᱚᱢ ᱨᱤᱱ ᱯᱟᱹᱨᱩᱠᱷᱤᱭᱟᱹ ᱠᱷᱮᱞᱳᱰᱤᱭᱟᱹ ᱠᱚ ᱥᱤᱨᱯᱷᱟᱹ ᱪᱟᱞ ᱟᱠᱚ ᱞᱟᱹᱜᱤᱫ ᱥᱮᱨᱢᱟ ᱯᱩᱨᱟᱹᱣ ᱥᱤᱨᱯᱷᱟᱹ ᱪᱟᱯᱟᱞ ᱟᱠᱷᱲᱟ ᱦᱚᱠᱤ ᱡᱟᱹᱫᱩᱜᱚᱨ ᱫᱷᱮᱱᱪᱟᱸᱫᱽ ᱜᱚᱢᱠᱮ ᱛᱤᱠᱤᱱᱟᱜ ᱡᱟᱱᱟᱢ ᱢᱟᱦᱟ ᱨᱮ ᱥᱟᱯᱲᱟᱣ ᱞᱮᱫ ᱛᱟᱦᱮᱸᱫ᱾ ᱵᱚᱭᱦᱟ ᱠᱚ, ᱤᱧ ᱜᱮ ᱫᱩᱠᱷᱤᱨᱟᱢ, ᱥᱤᱨᱯᱷᱟᱹ ᱪᱟᱯᱟᱞ ᱟᱠᱷᱲᱟ ᱨᱮᱱᱟᱜ ᱠᱷᱟᱥ ᱠᱷᱚᱵᱚᱨ ᱟᱹᱜᱩ ᱠᱟᱛᱮ ᱤᱧ ᱦᱮᱡ ᱟᱠᱟᱱᱟ᱾ ᱡᱩᱫᱤ ᱱᱚᱣᱟ ᱯᱮ ᱠᱩᱥᱤᱭᱟᱜ ᱠᱷᱟᱱ ᱠᱚᱢᱮᱱᱴ ᱯᱮ, ᱥᱮᱭᱟᱨ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱢᱟ᱾ ᱵᱷᱟᱨᱚᱛ ᱥᱚᱨᱠᱟᱨᱟᱜ Ministry of Youth Affairs and Sports ᱫᱚ ᱦᱟᱹᱞᱤ ᱨᱮᱜᱮ ᱨᱟᱡᱤᱵᱽ ᱜᱟᱱᱫᱷᱤ ᱠᱷᱮᱞ ᱨᱚᱛᱱᱚ ᱟᱣᱟᱨᱰ, ᱚᱨᱡᱩᱱ ᱟᱣᱟᱨᱰ, ᱫᱷᱮᱱᱪᱟᱸᱫᱽ ᱟᱣᱟᱨᱰ ᱟᱨ ᱫᱨᱳᱬᱟᱪᱟᱨᱡᱚ ᱟᱣᱟᱨᱰ ᱮ ᱰᱤᱸᱜᱽᱨᱟᱹ ᱟᱠᱟᱫᱟ᱾ ᱥᱤᱨᱯᱷᱟᱹ ᱫᱚ ᱡᱚᱛᱚ ᱛᱮ 76 ᱡᱚᱱ ᱠᱷᱮᱞᱳᱰᱤᱭᱟᱹ 2020 ᱥᱟᱞ ᱨᱮᱫᱚ ᱠᱚ ᱦᱟᱢᱮᱴᱟ᱾ ᱨᱟᱡᱤᱵᱽ ᱜᱟᱱᱫᱷᱤ ᱠᱷᱮᱞ ᱨᱚᱛᱱᱚ ᱟᱣᱟᱨᱰ ᱫᱚ Rajiv Gandhi Khel Ratna Award in Sports and Game ᱦᱚᱸᱠᱚ ᱢᱮᱛᱟᱜᱼᱟ᱾ ᱠᱷᱮᱞ ᱠᱚ ᱢᱩᱫᱽᱨᱮ ᱱᱚᱣᱟ ᱫᱚ ᱡᱚᱛᱚ ᱠᱷᱚᱱ ᱥᱮᱬᱟ ᱥᱤᱨᱯᱷᱟᱹ ᱠᱟᱱᱟ᱾ ᱯᱟᱹᱦᱤᱞ ᱢᱟᱨᱟᱝ ᱢᱚᱱᱛᱨᱤ ᱨᱟᱡᱤᱵᱽ ᱜᱟᱱᱫᱷᱤᱭᱟᱜ ᱧᱩᱛᱩᱢ ᱛᱮ ᱱᱚᱣᱟ ᱫᱚ ᱧᱩᱢ ᱟᱠᱟᱱᱟ᱾ ᱱᱚᱣᱟ ᱥᱤᱨᱯᱷᱟᱹ ᱦᱟᱢᱮᱴ ᱞᱟᱹᱜᱤᱫ Ministry of Youth Affairs and Sports ᱫᱚ ᱢᱤᱫ ᱠᱩᱢᱩᱴ ᱮ ᱵᱮᱨᱮᱫᱟ᱾ ᱩᱱᱤ ᱠᱩᱢᱩᱴ ᱫᱚ ᱡᱟᱦᱟᱸᱭ ᱠᱷᱮᱞᱳᱰᱤᱭᱟᱹ ᱠᱚ ᱢᱤᱫ ᱨᱤᱦᱤᱴ ᱛᱮ 4 ᱥᱮᱨᱢᱟ ᱤᱱᱴᱟᱨᱱᱮᱥᱱᱟᱞ ᱞᱮᱵᱮᱞ ᱨᱮ ᱵᱷᱟᱹᱜᱤ ᱠᱚ ᱠᱷᱮᱞ ᱠᱟᱜᱼᱟ, ᱠᱷᱮᱞ ᱠᱚ ᱩᱫᱩᱜ ᱠᱟᱜᱼᱟ, ᱩᱱᱠᱩ ᱠᱚᱭ ᱵᱟᱪᱷᱟᱣ ᱠᱚᱣᱟ᱾ ᱢᱟᱲᱟᱝ ᱫᱚ 1 ᱥᱮᱨᱢᱟ ᱛᱟᱦᱮᱸ ᱠᱟᱱᱟ, 2015 ᱨᱮ ᱱᱚᱣᱟ ᱫᱚ 4 ᱥᱮᱨᱢᱟ ᱟᱠᱟᱱᱟ᱾ ᱠᱷᱮᱞᱳᱰᱤᱭᱟᱹ ᱥᱤᱨᱯᱷᱟᱹ ᱞᱮᱠᱟ ᱛᱮᱫᱚ ᱢᱤᱫ ᱢᱮᱰᱟᱞ, ᱥᱟᱨᱴᱤᱯᱷᱤᱠᱮᱴ ᱟᱨ 25 ᱞᱟᱠᱷ ᱴᱟᱠᱟ ᱠᱚ ᱧᱟᱢᱟ᱾ ᱢᱟᱲᱟᱝ ᱫᱚ 7.5 ᱞᱟᱠᱷ ᱛᱟᱦᱮᱸ ᱠᱟᱱᱟ᱾ ᱱᱮᱥ ᱜᱮ ᱠᱨᱤᱰᱟ ᱢᱚᱱᱛᱨᱤ ᱠᱤᱨᱚᱱ ᱨᱤᱡᱤᱡᱩ ᱱᱚᱣᱟ ᱫᱚ ᱵᱟᱹᱲᱛᱤ ᱟᱠᱟᱫᱼᱟ᱾ 12 ᱦᱚᱲ ᱦᱚᱛᱮᱛᱮ ᱵᱮᱨᱮᱫ ᱟᱠᱟᱱ ᱠᱩᱢᱩᱴ ᱫᱚ ᱡᱟᱦᱟᱸᱭ ᱠᱷᱮᱞᱳᱰᱤᱭᱟᱹ ᱠᱚ Olympic Game, Para Olympic Games, Asian Games, Commonwealth Games ᱟᱨ ᱣᱟᱨᱞᱰ ᱠᱟᱯ ᱡᱮᱢᱚᱱ ᱠᱨᱤᱠᱮᱴ, ᱦᱚᱠᱤ ᱮᱢᱟᱱ ᱠᱚᱨᱮ ᱚᱱᱟ ᱥᱮᱨᱢᱟ ᱨᱮᱱᱟᱜ 30 ᱮᱯᱨᱤᱞ ᱫᱷᱟᱹᱵᱤᱡ ᱵᱷᱟᱹᱜᱤ ᱠᱷᱮᱞ ᱠᱚ ᱩᱫᱩᱜᱟ, ᱩᱱᱠᱩᱣᱟᱜ ᱧᱩᱛᱩᱢ ᱛᱮ Union Minister of Youth Affairs and Sports ᱴᱷᱮᱱ ᱥᱩᱯᱟᱨᱤᱥ ᱩᱱᱠᱩ ᱠᱚᱢᱤᱴᱤ ᱠᱚ ᱮᱢᱟ᱾ ᱱᱚᱣᱟ ᱫᱚ ᱢᱤᱱᱤᱥᱴᱨᱤ ᱫᱚᱭ ᱟᱯᱨᱩᱵᱟ᱾ ᱟᱯᱨᱩᱵ ᱞᱮᱠᱷᱟᱱ ᱩᱱᱠᱩ ᱥᱤᱨᱯᱷᱟᱹ ᱠᱚ ᱧᱟᱢ ᱫᱟᱲᱮᱭᱟᱜᱼᱟ᱾ ᱨᱟᱡᱤᱵᱽ ᱜᱟᱱᱫᱷᱤ ᱠᱷᱮᱞ ᱨᱚᱛᱱᱚ ᱟᱣᱟᱨᱰ ᱫᱚ 1991-92 ᱥᱟᱞᱮ ᱨᱮ ᱮᱛᱚᱦᱚᱵ ᱞᱮᱱ ᱛᱟᱦᱮᱸᱫ᱾ ᱯᱩᱭᱞᱩ ᱛᱮ ᱪᱮᱥ ᱜᱨᱟᱱᱰ ᱢᱟᱥᱴᱟᱨ ᱵᱤᱥᱥᱚᱱᱟᱛᱷ ᱟᱱᱚᱱᱫ ᱱᱚᱣᱟ ᱥᱤᱨᱯᱷᱟᱹ ᱫᱚᱠᱤᱱ ᱦᱟᱢᱮᱴ ᱞᱮᱫ ᱛᱟᱦᱮᱸᱫ᱾ 2001 ᱥᱟᱞᱮ ᱨᱮ 18 ᱵᱚᱭᱮᱥ ᱩᱢᱮᱨ ᱨᱮ ᱥᱯᱳᱨᱴ ᱥᱩᱴᱚᱨ ᱚᱵᱷᱤᱱᱟᱵ ᱵᱤᱱᱫᱨᱟ ᱫᱚ ᱡᱚᱛᱚ ᱠᱷᱚᱱ ᱦᱩᱰᱤᱧ ᱩᱢᱮᱨ ᱨᱮ ᱱᱚᱣᱟ ᱥᱤᱨᱯᱷᱟᱹᱭ ᱦᱟᱢᱮᱴ ᱞᱮᱫ ᱛᱟᱦᱮᱸᱫ᱾ ᱱᱤᱛᱚᱜ ᱫᱷᱟᱹᱵᱤᱡ ᱛᱮ ᱡᱚᱛᱚ ᱛᱮ 43 ᱡᱚᱱ ᱱᱚᱣᱟ ᱥᱤᱨᱯᱷᱟᱹ ᱠᱚ ᱦᱟᱢᱮᱴ ᱟᱠᱟᱫᱼᱟ᱾ ᱱᱮᱥ 2020 ᱵᱚᱪᱷᱚᱨ ᱨᱮᱫᱚ ᱨᱳᱦᱤᱛ ᱥᱚᱨᱢᱟ ᱠᱨᱤᱠᱮᱴᱚᱨ, ᱢᱟᱨᱤᱭᱟᱯᱯᱟᱱ ᱛᱷᱚᱝᱜᱟᱵᱷᱮᱞᱩ ᱯᱟᱨᱟ ᱟᱛᱷᱞᱮᱴᱤᱠᱥ ᱦᱟᱭ ᱡᱚᱢᱯᱚᱨ, ᱢᱚᱱᱤᱠᱟ ᱵᱟᱛᱨᱟ ᱴᱮᱵᱩᱞ ᱴᱮᱱᱤᱥ, ᱵᱤᱱᱮᱥ ᱯᱷᱳᱜᱟᱛ ᱨᱮᱥᱴᱞᱤᱝ ᱟᱨ ᱨᱟᱱᱤ ᱨᱟᱢᱯᱟᱞ ᱦᱚᱠᱤ, ᱡᱚᱛᱚ ᱛᱮ ᱢᱚᱬᱮ ᱦᱚᱲ ᱱᱚᱣᱟ ᱥᱤᱨᱯᱟᱹ ᱠᱚ ᱦᱟᱢᱮᱴ ᱟᱠᱟᱫᱼᱟ᱾ ᱚᱨᱡᱩᱱ ᱟᱣᱟᱨᱰ ᱫᱚ ᱢᱚᱦᱟᱵᱷᱟᱨᱚᱛ ᱨᱤᱱᱤᱡ ᱚᱨᱡᱩᱱᱟᱜ ᱧᱩᱛᱩᱢ ᱛᱮ ᱧᱩᱢ ᱟᱠᱟᱱᱟ᱾ ᱱᱚᱣᱟ ᱫᱚ 1961 ᱥᱟᱞᱮ ᱠᱷᱚᱱ ᱮᱛᱚᱦᱚᱵ ᱞᱮᱱ ᱛᱟᱦᱮᱸᱫ᱾ ᱱᱤᱛᱚᱜ ᱫᱷᱟᱹᱵᱤᱡ ᱛᱮ 700 ᱦᱚᱲ ᱱᱚᱣᱟ ᱥᱤᱨᱯᱟᱹ ᱠᱚ ᱦᱟᱢᱮᱴ ᱟᱠᱟᱫᱼᱟ᱾ ᱥᱤᱨᱯᱟᱹ ᱞᱮᱠᱟ ᱛᱮᱫᱚ ᱥᱟᱨᱴᱤᱯᱷᱤᱠᱮᱴ, ᱢᱮᱰᱟᱞ ᱟᱨ 15 ᱞᱟᱠᱷ ᱴᱟᱠᱟ, ᱢᱟᱲᱟᱝ ᱫᱚ 5 ᱞᱟᱠᱷ ᱛᱟᱦᱮᱸ ᱠᱟᱱᱟ᱾ ᱥᱤᱨᱯᱟᱹ ᱦᱟᱢᱮᱴᱤᱭᱟᱹ ᱠᱚᱫᱚ ᱠᱚ ᱦᱩᱭᱩᱜ ᱠᱟᱱᱟ ᱫᱩᱛᱤ ᱪᱟᱸᱫᱽ ᱟᱛᱷᱞᱮᱴᱤᱠ ᱫᱟᱹᱲ ᱨᱮ, ᱚᱛᱱᱩ ᱫᱟᱥ ᱟᱨᱪᱟᱨᱤ, ᱪᱤᱨᱟᱜᱽ ᱪᱚᱱᱫᱨᱚᱥᱮᱠᱚᱨ ᱥᱮᱴᱷᱤ ᱵᱮᱰᱢᱤᱱᱴᱚᱱ, ᱵᱤᱥᱮᱥ ᱵᱤᱜᱽᱨᱚᱵᱚᱝᱥᱤ ᱵᱟᱥᱠᱮᱴᱵᱚᱞ, ᱥᱩᱵᱮᱫᱟᱨ ᱢᱚᱱᱤᱥ ᱠᱳᱣᱥᱤᱠ ᱵᱚᱠᱥᱤᱝ, ᱞᱚᱵᱷᱞᱤᱱᱟ ᱵᱚᱨᱜᱚᱦᱮᱸ ᱵᱚᱠᱥᱤᱝ, ᱥᱤᱵᱚ ᱠᱮᱥᱚᱵᱚᱱ ᱣᱤᱱᱴᱟᱨ ᱥᱯᱳᱨᱴᱥ, ᱤᱥᱟᱱᱛ ᱥᱚᱨᱢᱟ ᱟᱨ ᱫᱤᱯᱛᱤ ᱥᱚᱨᱢᱟ ᱠᱨᱤᱠᱮᱴ, ᱥᱟᱣᱚᱱᱛ ᱚᱡᱚᱭ ᱟᱱᱚᱱᱫ ᱥᱟᱫᱚᱢ ᱠᱟᱢᱥᱟᱣ, ᱥᱚᱱᱫᱮᱥ ᱡᱷᱤᱝᱜᱟᱱ ᱯᱷᱩᱴᱵᱚᱞ, ᱟᱫᱤᱛᱭᱚ ᱚᱥᱳᱠ ᱜᱚᱞᱯ, ᱟᱠᱟᱥᱫᱤᱯ ᱥᱤᱝ ᱦᱚᱠᱤ, ᱫᱤᱯᱤᱠᱟ ᱴᱷᱟᱠᱩᱨ ᱦᱚᱠᱤ, ᱫᱤᱯᱚᱠ ᱱᱤᱣᱟᱥ ᱦᱩᱫᱟ ᱠᱚᱵᱟᱰᱤ, ᱥᱚᱨᱤᱠᱟ ᱠᱟᱞᱮ ᱠᱷᱳ ᱠᱷᱳ, ᱥᱩᱭᱚᱥ ᱱᱟᱨᱟᱭᱚᱬ ᱡᱟᱫᱚᱵ ᱯᱟᱨᱟ ᱥᱩᱭᱢᱤᱝ, ᱢᱚᱱᱤᱥ ᱱᱚᱨᱣᱟᱞ ᱯᱟᱨᱟ ᱥᱩᱴᱤᱝ, ᱥᱚᱱᱫᱤᱯ ᱪᱳᱣᱫᱷᱩᱨᱤ ᱯᱟᱨᱟ ᱟᱛᱷᱞᱮᱴᱤᱠᱥ, ᱥᱚᱣᱨᱚᱵᱷ ᱪᱳᱣᱫᱷᱩᱨᱤ ᱥᱩᱴᱤᱝ, ᱢᱚᱱᱩ ᱵᱷᱟᱠᱚᱨ ᱥᱩᱴᱤᱝ, ᱢᱚᱫᱷᱩᱨᱤᱠᱟ ᱯᱟᱴᱠᱚᱨ ᱴᱮᱵᱩᱞ ᱴᱮᱱᱤᱥ, ᱫᱤᱵᱤᱡ ᱥᱟᱨᱚᱱ ᱴᱮᱱᱤᱥ, ᱫᱤᱵᱽᱭᱟ ᱠᱟᱠᱨᱚᱱ ᱨᱮᱥᱴᱞᱤᱝ, ᱨᱟᱦᱩᱞ ᱟᱣᱟᱨᱟ ᱨᱮᱥᱴᱞᱤᱝ, ᱥᱟᱠᱷᱤ ᱢᱚᱞᱤᱠ ᱨᱮᱥᱴᱞᱤᱝ, ᱢᱤᱨᱟᱵᱟᱭᱩ ᱪᱟᱱᱩ ᱣᱮᱴ ᱞᱤᱯᱷᱴᱤᱝ, ᱫᱚᱫᱷᱩ ᱵᱷᱚᱵᱚᱱ ᱵᱷᱟᱠᱱᱚᱞ, ᱱᱩᱠᱤᱱ ᱫᱚ ᱰᱷᱚᱸᱜᱟ ᱞᱟᱜᱟ ᱨᱮ ᱱᱚᱣᱟ ᱥᱤᱨᱯᱟᱹ ᱠᱚ ᱦᱟᱢᱮᱴ ᱟᱠᱟᱫᱼᱟ᱾ ᱫᱷᱮᱱᱪᱟᱸᱫᱽ ᱟᱣᱟᱨᱰ ᱫᱚ ᱫᱷᱮᱱᱪᱟᱸᱫᱽ Award for Lifetime Achievement in Sports and Game ᱦᱚᱸᱠᱚ ᱢᱮᱛᱟᱜᱼᱟ᱾ ᱫᱷᱮᱱᱪᱟᱸᱫᱽ ᱫᱚ 1905 ᱠᱷᱚᱱ 79, 79 ᱧᱩᱛᱩᱢ ᱛᱮ ᱱᱚᱣᱟ ᱫᱚ ᱧᱩᱢ ᱟᱠᱟᱱᱟ᱾ ᱱᱩᱠᱤᱱ ᱦᱚᱠᱤ ᱯᱞᱮᱭᱟᱨ ᱠᱤᱱ ᱛᱟᱦᱮᱸ ᱠᱟᱱᱟ᱾ 20 ᱵᱚᱪᱷᱚᱨ ᱵᱷᱤᱛᱨᱤ ᱨᱮ 1926 ᱠᱷᱚᱱ 1948 ᱨᱮ 1000 ᱠᱷᱚᱱ ᱡᱟᱹᱥᱛᱤ ᱠᱤᱱ ᱜᱳᱞ ᱞᱟᱜᱼᱟ᱾ ᱯᱩᱭᱞᱩ ᱫᱚ 2002 ᱥᱟᱞᱮ ᱨᱮ ᱱᱚᱣᱟ ᱥᱤᱨᱯᱟᱹ ᱫᱚ ᱮᱛᱚᱦᱚᱵ ᱞᱮᱱ ᱛᱟᱦᱮᱸᱫ᱾ ᱥᱤᱨᱯᱟᱹ ᱞᱮᱠᱟᱛᱮ 10 ᱞᱟᱠᱷ ᱴᱟᱠᱟ, ᱢᱮᱰᱟᱞ ᱟᱨ ᱥᱟᱨᱴᱤᱯᱷᱤᱠᱮᱴ ᱠᱚ ᱮᱢᱚᱜᱼᱟ᱾ ᱱᱤᱛᱚᱜ ᱫᱷᱟᱹᱵᱤᱡ ᱛᱮ 75 ᱦᱚᱲ ᱱᱚᱣᱟ ᱥᱤᱨᱯᱟᱹ ᱠᱚ ᱦᱟᱢᱮᱴ ᱟᱠᱟᱫᱼᱟ᱾ 2020 ᱥᱟᱞᱮ ᱨᱮᱫᱚ ᱠᱩᱞᱫᱤᱯ ᱥᱤᱝ ᱵᱷᱩᱞᱟᱨ ᱫᱟᱹᱲ ᱫᱚᱱ, ᱡᱤᱱ ᱯᱷᱤᱞᱤᱯᱥ ᱫᱟᱹᱲ ᱫᱚᱱ, ᱯᱨᱚᱫᱤᱯ ᱥᱨᱤᱠᱨᱤᱥᱱᱚ ᱜᱚᱱᱫᱮ, ᱛᱨᱩᱯᱛᱤ ᱢᱩᱨᱜᱩᱱᱰᱮ ᱵᱮᱰᱢᱤᱱᱴᱚᱱ, ᱮᱥ ᱩᱥᱟ ᱵᱚᱠᱥᱤᱝ, ᱞᱚᱠᱷᱭᱟ ᱥᱤᱝ ᱵᱚᱠᱥᱤᱝ, ᱥᱩᱠᱷᱵᱤᱱᱫᱚᱨ ᱥᱤᱝ ᱥᱟᱫᱷᱩ ᱯᱷᱩᱴᱵᱚᱞ, ᱚᱡᱤᱛ ᱥᱤᱝ ᱦᱚᱠᱤ, ᱢᱚᱱᱯᱨᱤᱛ ᱥᱤᱝ ᱠᱚᱵᱟᱰᱤ᱾ ᱫᱨᱳᱬᱟᱪᱟᱨᱡᱚ ᱟᱣᱟᱨᱰ ᱫᱚ ᱢᱚᱦᱟᱵᱷᱟᱨᱚᱛ ᱨᱤᱱᱤᱡ ᱫᱨᱳᱬᱟᱪᱟᱨᱡᱚ ᱧᱩᱛᱩᱢ ᱛᱮ ᱧᱩᱢ ᱟᱠᱟᱱᱟ᱾ ᱡᱟᱦᱟᱸᱭ ᱠᱚ ᱥᱯᱳᱨᱴᱥ ᱟᱨ ᱜᱮᱢ ᱨᱮ ᱵᱷᱟᱹᱜᱤ ᱠᱳᱪ ᱥᱮ ᱜᱩᱨᱩ ᱠᱚ ᱦᱩᱭ ᱠᱚᱜᱼᱟ, ᱩᱱᱠᱩ ᱜᱮ ᱱᱚᱣᱟ ᱥᱤᱨᱯᱟᱹ ᱫᱚᱠᱚ ᱦᱟᱢᱮᱴᱟ᱾ ᱥᱤᱨᱯᱟᱹ ᱞᱮᱠᱟᱛᱮ ᱫᱨᱳᱬᱟᱪᱟᱨᱡᱚᱣᱟᱜ ᱵᱨᱚᱧᱡᱽ ᱥᱴᱮᱪᱩ, ᱥᱟᱨᱴᱤᱯᱷᱤᱠᱮᱴ ᱟᱨ ᱥᱮᱨᱤᱢᱳᱱᱤᱭᱟᱞ ᱰᱨᱮᱥ ᱥᱟᱶᱛᱮ ᱴᱟᱠᱟ 15 ᱞᱟᱠᱷ᱾ ᱯᱩᱭᱞᱩ ᱫᱚ 1985 ᱥᱟᱞᱮ ᱨᱮ ᱮᱛᱚᱦᱚᱵ ᱞᱮᱱᱟ ᱱᱚᱣᱟ ᱥᱤᱨᱯᱟᱹ᱾ ᱱᱤᱛᱚᱜ ᱫᱷᱟᱹᱵᱤᱡ ᱛᱮ 135 ᱦᱚᱲ ᱱᱚᱣᱟ ᱥᱤᱨᱯᱟᱹ ᱠᱚ ᱦᱟᱢᱮᱴ ᱟᱠᱟᱫᱼᱟ᱾ ᱯᱩᱭᱞᱩ ᱫᱚ ᱵᱷᱚᱞᱪᱚᱱᱫᱨᱚ ᱵᱷᱟᱥᱠᱚᱨ ᱵᱷᱟᱜᱽᱣᱟᱛ ᱨᱮᱥᱴᱞᱤᱝ ᱨᱮ, ᱳᱢ ᱯᱨᱚᱠᱟᱥ ᱵᱷᱚᱨᱫᱣᱟᱡᱽ ᱵᱚᱠᱥᱤᱝ ᱨᱮ, ᱳᱢ ᱱᱟᱢᱵᱤᱭᱟᱨ ᱟᱛᱷᱞᱮᱴᱤᱠᱥ ᱜᱚᱢᱠᱮ ᱥᱤᱨᱯᱟᱹ ᱠᱚ ᱦᱟᱢᱮᱴ ᱞᱮᱫ ᱛᱟᱦᱮᱸᱫ᱾ 2020 ᱥᱟᱞᱮ ᱨᱮᱫᱚ ᱫᱷᱚᱨᱢᱮᱱᱫᱨᱚ ᱛᱤᱣᱟᱨᱤ ᱟᱨᱪᱟᱨᱤ, ᱯᱩᱨᱩᱥᱳᱛᱛᱚᱢ ᱨᱟᱭ ᱫᱟᱹᱲ ᱫᱚᱱ, ᱥᱤᱵᱚ ᱥᱤᱝ ᱵᱚᱠᱥᱤᱝ, ᱨᱚᱢᱮᱥ ᱯᱟᱴᱷᱟᱱᱤᱭᱟ ᱦᱚᱠᱤ, ᱠᱨᱤᱥᱱᱚ ᱪᱚᱱᱫᱨᱚ ᱦᱩᱫᱟ ᱠᱚᱵᱟᱰᱤ, ᱵᱤᱡᱚᱭ ᱵᱟᱞᱪᱚᱱᱫᱨᱚ ᱢᱩᱱᱤᱥᱣᱚᱨ ᱯᱟᱨᱟ ᱯᱟᱣᱟᱨ ᱞᱤᱯᱷᱴᱤᱝ, ᱱᱚᱨᱮᱥ ᱠᱩᱢᱟᱨ ᱴᱮᱱᱤᱥ, ᱳᱢ ᱯᱨᱚᱠᱟᱥ ᱫᱟᱦᱤᱭᱟ ᱨᱮᱥᱴᱞᱤᱝ ᱨᱮ ᱱᱚᱣᱟ ᱥᱤᱨᱯᱟᱹ ᱠᱚ ᱦᱟᱢᱮᱴ ᱟᱠᱟᱫᱼᱟ᱾ ᱱᱚᱣᱟ ᱵᱷᱤᱰᱤᱭᱳ ᱨᱮ ᱠᱷᱮᱞ ᱠᱚᱨᱮᱱᱟᱜ ᱢᱮᱰᱟᱞ ᱟᱨ ᱟᱣᱟᱨᱰᱤ ᱠᱚᱣᱟᱜ ᱧᱩᱛᱩᱢ ᱞᱤᱥᱴ ᱦᱚᱸ ᱯᱮ ᱧᱮᱞ ᱠᱮᱜᱼᱟ᱾ ᱤᱧᱟᱹᱜ ᱟᱸᱥ ᱱᱚᱣᱟ ᱠᱚᱯᱮ ᱩᱭᱦᱟᱹᱨ ᱫᱚᱦᱚᱭᱟ᱾ ᱛᱮᱦᱮᱧᱟᱜ ᱠᱷᱟᱥ ᱨᱤᱯᱳᱨᱴ ᱚᱠᱟ ᱞᱮᱠᱟ ᱦᱩᱭ ᱟᱠᱟᱱᱟ, ᱠᱚᱢᱮᱱᱴ ᱵᱚᱠᱥ ᱨᱮ ᱡᱚᱛᱚ ᱠᱚᱢᱮᱱᱴ ᱠᱟᱛᱮ ᱞᱟᱹᱭ ᱢᱟ᱾ ᱢᱟ ᱛᱟᱦᱞᱮ, ᱟᱨᱜᱮ ᱱᱟᱣᱟ ᱱᱟᱣᱟ ᱠᱷᱚᱵᱚᱨ ᱟᱹᱜᱩ ᱠᱟᱛᱮ ᱦᱤᱡᱩᱜᱼᱟ᱾ ᱤᱱᱟᱹ ᱫᱷᱟᱹᱵᱤᱡ ᱟᱯᱮ ᱠᱚᱴᱷᱮᱱ ᱵᱤᱫᱟᱹᱭ ᱤᱧ ᱤᱫᱤᱭᱮᱫᱼᱟ, ᱤᱧ ᱜᱮ ᱫᱩᱠᱷᱤᱨᱟᱢ᱾